ᱱᱮᱥ ᱵᱚᱪᱷᱚᱨ ᱫᱮᱵᱤ ᱢᱮᱞᱟ ᱤᱫᱤ ᱢᱤᱭᱟᱹᱧ ᱜᱤᱨᱤᱰᱤ ᱡᱮᱞᱟ, ᱟᱫᱷᱟ ᱠᱤᱞᱳ ᱡᱤᱞᱟᱹᱯᱤᱧ ᱠᱤᱨᱤᱧᱟᱢᱟ, ᱜᱚᱴᱟ ᱧᱤᱫᱟᱹ ᱢᱚᱡᱽ ᱢᱚᱡᱤᱧ ᱥᱮᱨᱮᱧᱟᱢᱟ, ᱜᱟᱯᱟ ᱥᱮᱛᱟᱜ ᱜᱟᱹᱰᱤ ᱨᱮᱧ ᱫᱮᱡ ᱜᱚᱫ ᱠᱟᱢᱟ᱾ ᱥᱳ ᱜᱟᱭᱥ, ᱥᱟᱱᱟᱢ ᱠᱚᱜᱮ ᱡᱚᱦᱟᱨ ᱜᱮ᱾ ᱤᱧ ᱜᱮ ᱦᱚᱯᱱᱟ ᱥᱚᱨᱮᱱ, ᱱᱚᱣᱟ HM Soren YouTube channel ᱨᱮᱧ ᱥᱟᱹᱜᱩᱱ ᱫᱟᱨᱟᱢᱮᱫ ᱯᱮᱭᱟ᱾ ᱜᱟᱛᱮ ᱠᱚ, ᱛᱮᱦᱮᱧ ᱫᱚ ᱵᱟᱨᱭᱟ ᱦᱤᱡᱩᱜ ᱠᱟᱱ ᱨᱳᱢᱟᱱᱴᱤᱠ ᱵᱷᱤᱰᱤᱭᱳ ᱵᱟᱨᱮᱛᱮᱧ ᱞᱟᱹᱭ ᱟᱵᱚᱱᱟ᱾ ᱜᱟᱛᱮ ᱠᱚ, ᱱᱚᱣᱟ ᱵᱷᱤᱰᱤᱭᱳ ᱫᱚ ᱚᱠᱟᱴᱟᱜ ᱪᱮᱱᱮᱞ ᱨᱮᱠᱚ ᱟᱯᱞᱳᱰ ᱠᱟᱫᱟ ᱟᱨ ᱚᱠᱚᱭ ᱠᱚ ᱠᱟᱹᱢᱤ ᱠᱟᱫᱟ, ᱱᱚᱣᱟ ᱵᱟᱵᱚᱱ ᱵᱟᱲᱟᱭᱟ᱾ ᱛᱚᱵᱮ ᱜᱟᱛᱮ ᱠᱚ, 1 ᱱᱚᱢᱵᱚᱨ ᱫᱚ ᱦᱩᱭᱩᱜ ᱠᱟᱱᱟ ᱥᱠᱩᱴᱤ ᱣᱟᱞᱤ ᱠᱩᱲᱤ᱾ ᱛᱚᱵᱮ ᱜᱟᱛᱮ ᱠᱚ, ᱱᱚᱣᱟ ᱨᱮᱱ ᱦᱤᱨᱳ ᱟᱨ ᱦᱤᱨᱳᱭᱤᱱ ᱫᱚᱠᱤᱱ ᱠᱟᱹᱢᱤ ᱠᱟᱫᱟ ᱨᱟᱢᱮᱥ ᱟᱨ ᱯᱨᱮᱢᱛᱟ, ᱟᱨ ᱰᱟᱭᱨᱮᱠᱴᱚᱨ ᱫᱚ ᱟᱜᱚᱥᱴᱤᱱ ᱦᱟᱸᱥᱫᱟ, ᱟᱨ ᱥᱤᱝᱜᱟᱨ ᱫᱚᱠᱤᱱ ᱦᱩᱭᱩᱜ ᱠᱟᱱᱟ ᱥᱴᱮᱯᱷᱟᱱ ᱴᱩᱰᱩ ᱮᱱᱰ ᱜᱩᱰᱰᱤ ᱫᱤᱠᱤᱱ ᱥᱮᱨᱮᱧ ᱠᱮᱫᱟ᱾ ᱟᱨ ᱱᱚᱣᱟ ᱚᱞ ᱠᱟᱫᱟᱭ ᱥᱟᱱᱤ ᱴᱩᱰᱩ, ᱡᱟᱦᱟᱸ ᱫᱚ ᱥᱟᱱᱤ ᱴᱩᱰᱩ ᱚᱯᱷᱤᱥᱤᱭᱟᱞ ᱢᱮᱱᱟᱜ ᱟᱠᱟᱫ ᱛᱟᱭᱟ, ᱟᱨ ᱱᱚᱣᱟ ᱫᱚ ᱥᱟᱱᱤ ᱴᱩᱰᱩ ᱚᱯᱷᱤᱥᱤᱭᱟᱞ ᱤᱭᱩᱴᱩᱵᱽ ᱪᱮᱱᱮᱞ ᱨᱮᱜᱮ ᱦᱤᱡᱩᱜᱼᱟ, ᱟᱨ ᱞᱤᱝᱠ ᱰᱤᱥᱠᱨᱤᱯᱥᱚᱱ ᱨᱮ ᱢᱮᱱᱟᱜ ᱟᱠᱟᱫᱟ᱾ ᱜᱟᱛᱮ ᱠᱚ, ᱫᱚᱥᱟᱨᱟᱜ ᱫᱚ ᱦᱩᱭᱩᱜ ᱠᱟᱱᱟ ᱮ ᱪᱟᱸᱫᱳ, ᱟᱨ ᱱᱚᱣᱟ ᱨᱮᱱ ᱟᱨᱴᱤᱥᱴ ᱞᱮᱠᱟᱛᱮ ᱠᱚ ᱠᱟᱹᱢᱤ ᱟᱠᱟᱫᱟ ᱤᱞᱤᱭᱟᱥ ᱢᱟᱱᱰᱤ, ᱥᱨᱩᱛᱤ ᱟᱨ ᱵᱤᱫᱷᱟᱱ ᱪᱚᱱᱫᱨᱟ, ᱟᱨ ᱥᱟᱶᱛᱮ ᱢᱮᱱᱟᱭ ᱠᱟᱫᱮᱭᱟ ᱞᱤᱵᱩ ᱦᱮᱢᱵᱨᱚᱢ᱾ ᱜᱟᱛᱮ ᱠᱚ, ᱱᱚᱣᱟ ᱫᱚ ᱤᱞᱤᱭᱟᱥ ᱢᱟᱨᱟᱱᱰᱤ ᱤᱭᱩᱴᱩᱵᱽ ᱪᱮᱱᱮᱞ ᱨᱮ ᱯᱨᱳᱢᱳ ᱠᱚ ᱟᱯᱞᱳᱰ ᱪᱩᱠᱟᱹᱣ ᱠᱟᱫᱟ, ᱟᱨ ᱱᱚᱣᱟ ᱨᱮᱱ ᱢᱤᱣᱡᱤᱠ ᱫᱚ ᱥᱴᱮᱯᱷᱟᱱ ᱴᱩᱰᱩ ᱟᱨ ᱥᱤᱝᱜᱟᱨ ᱦᱚᱸ ᱥᱴᱮᱯᱷᱟᱱ ᱴᱩᱰᱩ ᱜᱮ ᱥᱮᱨᱮᱧ ᱠᱟᱫᱟ᱾ ᱜᱟᱛᱮ ᱠᱚ, ᱱᱚᱣᱟ ᱫᱚ ᱤᱞᱤᱭᱟᱥ ᱢᱟᱨᱟᱱᱰᱤ ᱤᱭᱩᱴᱩᱵᱽ ᱪᱮᱱᱮᱞ ᱨᱮᱜᱮ ᱯᱷᱩᱞ ᱵᱷᱤᱰᱤᱭᱳ ᱫᱚ ᱧᱟᱢᱚᱜᱼᱟ, ᱟᱨ ᱰᱤᱥᱠᱨᱤᱯᱥᱚᱱ ᱨᱮ ᱞᱤᱝᱠ ᱢᱮᱱᱟᱜ ᱠᱟᱫᱟ, ᱚᱸᱰᱮ ᱠᱷᱚᱱ ᱯᱮ ᱪᱮᱠ ᱟᱣᱩᱴ ᱫᱟᱲᱮᱭᱟᱜᱼᱟ᱾ ᱮ ᱪᱟᱸᱫᱳ, ᱪᱮᱫ ᱮᱢ ᱵᱤᱪᱟᱹᱨᱤᱫᱟᱢ ᱫᱚ? ᱮ ᱪᱟᱸᱫᱳ᱾ ᱟᱨ ᱱᱚᱣᱟ ᱨᱮᱱ ᱞᱤᱨᱤᱠᱥ ᱫᱚ ᱦᱩᱭᱩᱜ ᱠᱟᱱᱟ ᱵᱤᱠᱟᱥ ᱦᱮᱢᱵᱨᱚᱢ, ᱟᱨ ᱰᱟᱭᱨᱮᱠᱴᱚᱨ ᱫᱚ ᱤᱞᱤᱭᱟᱥ ᱢᱟᱱᱰᱤ ᱰᱟᱭᱨᱮᱠᱴ ᱠᱟᱫᱟ ᱱᱚᱣᱟ ᱫᱚ᱾ ᱟᱨ ᱱᱚᱣᱟ ᱫᱚ ᱤᱞᱤᱭᱟᱥ ᱢᱟᱱᱰᱤ ᱤᱭᱩᱴᱩᱵᱽ ᱪᱮᱱᱮᱞ ᱨᱮᱜᱮ ᱦᱩᱭᱩᱜᱼᱟ᱾ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱟᱨ ᱥᱮᱭᱟᱨ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ